ᱩᱱᱤ ᱵᱮᱜᱚᱨ ᱵᱟᱢ ᱛᱟᱦᱮᱸ ᱫᱟᱲᱮᱭᱟᱜ ᱠᱟᱱᱟ? ᱟᱫᱚ ᱮᱱᱛᱮ ᱠᱩᱢᱟᱹᱝ, ᱩᱱᱟᱹᱜ ᱫᱤᱱ ᱞᱤᱧ ᱦᱩᱭᱱᱟ, ᱪᱤᱠᱟᱹᱛᱮᱧ ᱟᱯᱟᱱ ᱟᱹᱯᱤᱱ ᱫᱟᱲᱮᱭᱟᱜᱼᱟ ᱱᱤᱛᱚᱜ? ᱞᱟᱹᱭ ᱞᱮᱢ ᱥᱮ᱾ ᱵᱟᱹᱧ ᱛᱟᱦᱮᱸ ᱫᱟᱲᱮᱭᱟᱜ ᱠᱟᱱᱟ᱾ ᱚᱱᱟᱛᱮ ᱢᱟᱧ ᱢᱮᱛᱟᱢ ᱠᱟᱱ ᱛᱟᱦᱮᱱ, ᱵᱟᱹᱞᱤ ᱵᱤᱥ ᱠᱤᱨᱤᱧ ᱠᱟᱛᱮ ᱟᱹᱜᱩ ᱦᱚᱴᱚᱣᱟᱹᱧ ᱢᱮ᱾ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱟᱨ ᱥᱟᱱᱟᱢ ᱫᱤᱥᱚᱢ ᱦᱚᱲ ᱠᱚ ᱥᱟᱨᱦᱟᱣ ᱜᱚᱰ ᱡᱚᱦᱟᱨ᱾ ᱟᱹᱰᱤ ᱤᱢᱯᱚᱨᱴᱮᱱᱴ ᱵᱷᱤᱰᱤᱭᱳ ᱦᱩᱭ ᱞᱟᱹᱜᱤᱫᱚᱜ ᱠᱟᱱᱟ ᱱᱚᱣᱟ, ᱠᱟᱨᱚᱱ ᱫᱚ ᱦᱩᱭᱩᱜ ᱠᱟᱱᱟ ᱟᱹᱰᱤ ᱥᱤᱨᱤᱭᱟᱥ ᱜᱷᱚᱴᱚᱱᱟ ᱜᱷᱚᱴᱟᱜ ᱠᱟᱱᱟ ᱟᱵᱚᱣᱟᱜ ᱥᱟᱶᱛᱟ ᱥᱚᱢᱟᱡᱽ ᱨᱮ᱾ ᱢᱤᱫᱴᱮᱱ ᱠᱩᱲᱤ ᱜᱤᱫᱽᱨᱟᱹ ᱫᱩᱞᱟᱹᱲ ᱞᱟᱜᱼᱟᱭ 2-3 ᱵᱚᱪᱷᱚᱨ ᱢᱤᱫᱴᱮᱱ ᱠᱚᱲᱟ ᱜᱤᱫᱽᱨᱟᱹ ᱥᱟᱞᱟᱜ᱾ ᱟᱫᱚ ᱩᱱᱠᱤᱱ ᱛᱟᱞᱟᱨᱮ ᱪᱮᱫ ᱪᱚ ᱮᱴᱠᱮᱴᱚᱬᱮ ᱚᱱᱠᱟ ᱞᱮᱠᱟ ᱦᱩᱭ ᱠᱟᱱᱟ, ᱚᱱᱟ ᱠᱷᱟᱹᱛᱤᱨ ᱟᱫᱚ ᱩᱱᱤ ᱠᱩᱲᱤ ᱜᱤᱫᱽᱨᱟᱹᱭ ᱢᱮᱢᱮᱱ ᱠᱟᱱᱟ ᱡᱮ, "ᱵᱤᱥ ᱟᱹᱜᱩ ᱦᱚᱴᱚᱣᱟᱹᱧ ᱢᱮ ᱠᱩᱢᱟᱹᱝ, ᱚᱱᱟ ᱵᱤᱥ ᱧᱩ ᱠᱟᱛᱮ ᱤᱧ ᱜᱩᱡᱩᱜᱼᱟ᱾" ᱢᱟᱱᱮ ᱪᱮᱫᱟᱜ ᱚᱱᱠᱟ ᱞᱮᱠᱟᱱᱟᱜ ᱥᱚᱢᱚᱥᱥᱟ ᱦᱮᱡ ᱥᱮᱴᱮᱨᱚᱜ ᱠᱟᱱᱟ ᱱᱤᱛᱚᱜ ᱟᱵᱚ ᱥᱟᱶᱛᱟ ᱥᱚᱢᱟᱡᱽ ᱨᱮ? ᱱᱚᱣᱟ ᱠᱚ ᱵᱟᱨᱮ ᱛᱮᱵᱚᱱ ᱨᱚᱯᱚᱲᱟ, ᱟᱨ ᱪᱮᱫ ᱪᱤᱠᱟᱹ ᱠᱟᱱᱟ ᱜᱷᱚᱴᱚᱱᱟ ᱚᱱᱟ ᱵᱚᱱ ᱰᱤᱥᱠᱟᱥᱟ, ᱟᱨ ᱪᱮᱫ ᱪᱤᱠᱟᱹ ᱠᱟᱱᱟ ᱜᱷᱚᱴᱚᱱᱟ ᱚᱱᱟ ᱠᱚᱞ ᱨᱮᱠᱚᱨᱰ ᱵᱚᱱ ᱟᱸᱡᱚᱢᱟ ᱦᱟᱸᱜ᱾ ᱪᱚᱞᱚ ᱛᱟᱦᱚᱞᱮ ᱡᱟᱹᱥᱛᱤ ᱵᱟᱝ ᱢᱮᱱ ᱠᱟᱛᱮ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱠᱩᱢᱟᱹᱝ, ᱩᱱᱟᱹᱜ ᱫᱤᱱ ᱞᱤᱧ ᱦᱩᱭᱱᱟ, ᱪᱤᱠᱟᱹᱛᱮᱧ ᱟᱯᱟᱱ ᱟᱹᱯᱤᱱ ᱫᱟᱲᱮᱭᱟᱜᱼᱟ ᱱᱤᱛᱚᱜ? ᱞᱟᱹᱭ ᱞᱮᱢ ᱥᱮ᱾ ᱛᱤᱱᱟᱹᱜ ᱵᱚᱪᱷᱚᱨ ᱵᱚᱱ ᱛᱟᱦᱮᱸ ᱠᱟᱱᱟ? ᱛᱤᱱᱟᱹᱜ ᱵᱚᱪᱷᱚᱨ? 3 ᱵᱚᱪᱷᱚᱨ ᱵᱟᱝ? ᱦᱮᱸ᱾ ᱱᱤᱛᱚᱜ ᱟᱵᱚ ᱥᱟᱶᱛᱟ ᱥᱚᱢᱟᱡᱽ ᱨᱮᱵᱚᱱ ᱧᱮᱞ ᱧᱟᱢᱮᱫ ᱜᱮᱭᱟ ᱱᱚᱝᱠᱟ ᱞᱮᱠᱟᱱᱟᱜ ᱜᱷᱚᱴᱚᱱᱟ᱾ ᱠᱩᱲᱤ ᱜᱤᱫᱽᱨᱟᱹ ᱠᱚᱲᱟ ᱜᱤᱫᱽᱨᱟᱹ ᱠᱚ ᱫᱩᱞᱟᱹᱲ ᱮᱫᱟ᱾ ᱢᱮᱱᱟᱠᱚ ᱯᱟᱹᱣᱨᱟᱹ, ᱦᱟᱺᱰᱤ, ᱜᱟᱸᱡᱟ, ᱵᱤᱲᱤ ᱡᱟᱦᱟᱸ ᱱᱮᱥᱟ ᱢᱮᱱᱟᱜᱼᱟ, ᱚᱱᱟ ᱠᱷᱚᱱᱟᱜ ᱦᱚᱸ ᱟᱹᱰᱤ ᱜᱮ ᱠᱷᱟᱛᱟᱨᱱᱟᱠ, ᱚᱱᱟ ᱫᱚ ᱦᱩᱭᱩᱜ ᱠᱟᱱᱟ ᱫᱩᱞᱟᱹᱲ ᱱᱮᱥᱟ᱾ ᱛᱟᱦᱚᱞᱮ ᱫᱩᱞᱟᱹᱲ ᱱᱮᱥᱟ ᱛᱤᱱᱟᱹᱜ ᱠᱷᱟᱛᱟᱨᱱᱟᱠ ᱡᱤᱱᱤᱥ ᱦᱩᱭ ᱫᱟᱲᱮᱭᱟᱜᱼᱟ, ᱱᱚᱣᱟ ᱵᱚᱱ ᱦᱩᱫᱤᱥ ᱡᱚᱝ ᱢᱟ᱾ ᱚᱱᱟ ᱠᱷᱟᱹᱛᱤᱨ ᱟᱞᱛᱩ ᱯᱷᱟᱞᱛᱩ ᱵᱟᱝ ᱫᱩᱞᱟᱹᱲ ᱠᱟᱛᱮ ᱟᱯᱮ ᱫᱚ ᱰᱟᱭᱨᱮᱠᱴ ᱵᱟᱯᱞᱟ ᱠᱚᱜ ᱯᱮ᱾ ᱡᱟᱦᱟᱸᱭ ᱠᱚᱲᱟ ᱜᱤᱫᱽᱨᱟᱹᱭ ᱤᱫᱤ ᱢᱮᱭᱟ ᱚᱲᱟᱜ, ᱚᱱᱠᱟ ᱞᱮᱠᱟ ᱠᱩᱲᱤ ᱜᱤᱫᱽᱨᱟᱹ ᱦᱚᱲ ᱦᱚᱸ ᱚᱲᱟᱜ ᱦᱚᱲ ᱢᱮᱛᱟᱣ ᱠᱚ ᱢᱮ ᱡᱮ ᱱᱩᱭ ᱠᱚᱲᱟ ᱜᱤᱫᱽᱨᱟᱹ ᱵᱷᱟᱜᱮᱭᱟᱹᱧ, ᱦᱮᱸ ᱥᱮ ᱵᱟᱝ? ᱥᱟᱱᱟᱢ ᱠᱤᱪᱷᱩ ᱞᱟᱹᱭ ᱟᱠᱚ ᱢᱮ ᱰᱤᱴᱮᱞᱥ᱾ ᱚᱱᱟ ᱥᱟᱶᱛᱮ ᱡᱟᱦᱟᱸᱭ ᱠᱚᱲᱟ ᱜᱤᱫᱽᱨᱟᱹᱢ ᱵᱷᱟᱜᱮᱣᱟᱭ ᱠᱟᱱᱟ, ᱩᱱᱤ ᱠᱚᱲᱟ ᱜᱤᱫᱽᱨᱟᱹ ᱚᱲᱟᱜ ᱦᱚᱲ ᱦᱚᱸ ᱡᱟᱛᱮ ᱠᱚ ᱵᱩᱡᱽ ᱫᱟᱲᱮᱭᱟᱜ ᱢᱟ ᱡᱮ ᱦᱮᱸ, ᱱᱩᱭ ᱠᱩᱲᱤ ᱜᱤᱫᱽᱨᱟᱹᱭ ᱵᱷᱟᱜᱮᱣᱟᱭᱟ ᱢᱮᱱᱛᱮ ᱟᱞᱮᱨᱮᱱ ᱠᱚᱲᱟ ᱜᱤᱫᱽᱨᱟᱹ᱾ ᱢᱟᱱᱮ ᱥᱟᱱᱟᱢ ᱠᱤᱪᱷᱩ ᱡᱟᱱᱟᱡᱟᱹᱱᱤ ᱦᱩᱭᱩᱜ ᱢᱟ ᱡᱮᱢᱚᱱ ᱚᱱᱠᱟ ᱞᱮᱠᱟ ᱵᱷᱟᱵᱽᱛᱮ᱾ ᱚᱱᱟ ᱥᱟᱶᱛᱮ ᱡᱟᱦᱟᱸ ᱢᱮᱱ ᱡᱤᱱᱤᱥ ᱦᱩᱭᱩᱜ ᱠᱟᱱᱟ, ᱩᱱᱤ ᱠᱚᱲᱟ ᱜᱤᱫᱽᱨᱟᱹ ᱴᱷᱮᱱ ᱜᱮ ᱪᱟᱞᱟᱜ ᱢᱮ, ᱡᱟᱦᱟᱸᱭ ᱠᱩᱲᱤ ᱜᱤᱫᱽᱨᱟᱹᱢ ᱫᱩᱞᱟᱹᱲ ᱮᱫᱟ᱾ ᱛᱤᱱᱟᱹᱜ ᱛᱟᱲᱟᱛᱟᱲᱤᱢ ᱪᱟᱞᱟᱣ ᱫᱟᱲᱮᱭᱟᱜᱼᱟ ᱩᱱᱟᱹᱜ ᱜᱮ ᱱᱟᱯᱟᱭᱚᱜᱼᱟ, ᱵᱟᱠᱷᱟᱱ ᱫᱚ ᱟᱢᱟᱜ ᱜᱮ ᱠᱷᱚᱛᱤᱜᱼᱟ᱾ ᱟᱨ ᱡᱟᱦᱟᱸᱭ ᱠᱚᱲᱟ ᱜᱤᱫᱽᱨᱟᱹ ᱡᱩᱫᱤ ᱢᱮᱱ ᱮᱫᱟ ᱡᱮ ᱤᱫᱤ ᱢᱤᱭᱟᱹᱧ ᱚᱲᱟᱜ ᱛᱮ, ᱟᱢ ᱢᱮᱛᱟᱭ ᱢᱮ ᱡᱮ ᱟᱢ ᱡᱩᱫᱤ ᱥᱟᱹᱨᱤᱜᱮᱢ ᱵᱟᱯᱞᱟᱧᱟ, ᱮᱸᱰᱮᱠᱷᱟᱱ ᱫᱚ ᱚᱲᱟᱜ ᱦᱚᱲ ᱥᱟᱞᱟᱜ ᱧᱮᱯᱮᱞ ᱨᱚᱯᱚᱲ ᱦᱚᱪᱚᱧ ᱢᱮ, ᱚᱲᱟᱜ ᱤᱫᱤᱧ ᱢᱮ, ᱤᱧ ᱫᱚ ᱵᱟᱠᱷᱟᱱ ᱫᱚ ᱯᱷᱟᱞᱛᱩ ᱯᱷᱟᱞᱛᱩ ᱫᱚ ᱵᱟᱹᱧ ᱫᱩᱞᱟᱹᱲᱟ ᱟᱢ ᱥᱟᱞᱟᱜ ᱫᱚ᱾ ᱚᱲᱟᱜ ᱦᱚᱲ ᱧᱮᱞ ᱧᱮᱯᱮᱞ ᱢᱮᱛᱟ ᱠᱚᱢ ᱰᱟᱭᱨᱮᱠᱴ᱾ ᱚᱲᱟᱜ ᱦᱚᱲ ᱠᱚ ᱨᱚᱯᱚᱲᱟ, ᱛᱟᱨᱯᱚᱨ ᱚᱱᱠᱟ ᱠᱟᱛᱮᱧ ᱪᱟᱞᱟᱜᱼᱟ᱾ ᱱᱚᱝᱠᱟ ᱟᱞᱛᱩ ᱯᱷᱟᱞᱛᱩ ᱤᱧ ᱫᱚ ᱵᱟᱹᱧ ᱫᱩᱞᱟᱹᱲ ᱫᱟᱲᱮᱭᱟᱜᱼᱟ᱾ ᱱᱤᱡᱮᱨᱟᱜ ᱥᱮᱯᱴᱤ ᱞᱟᱹᱜᱤᱫ ᱥᱚᱡᱽᱡᱚ ᱫᱷᱳᱨᱡᱚ ᱠᱟᱛᱮ ᱛᱟᱦᱮᱱ ᱜᱮ ᱦᱩᱭᱩᱜᱼᱟ᱾ ᱱᱤᱡᱮᱨᱟᱜ ᱱᱟᱯᱟᱭ ᱞᱟᱹᱜᱤᱫ ᱥᱟᱦᱟᱣ ᱞᱟᱦᱟᱣ ᱠᱟᱛᱮ ᱛᱟᱦᱮᱱ ᱜᱮ ᱦᱩᱭᱩᱜᱼᱟ᱾ ᱡᱟᱦᱟᱸ ᱛᱤᱱᱟᱹᱜ ᱜᱮ ᱟᱢ ᱩᱛᱛᱮᱡᱤᱛᱚᱭᱮᱱᱟᱢ, ᱡᱟᱦᱟᱸ ᱛᱤᱱᱟᱹᱜ ᱜᱮ ᱟᱢ ᱵᱟᱢ ᱛᱟᱦᱮᱸ ᱫᱟᱲᱮᱭᱟᱜ ᱠᱟᱱᱟ, ᱠᱤᱱᱛᱩ ᱟᱢᱟᱜ ᱞᱟᱭᱤᱯᱷ ᱞᱟᱹᱜᱤᱫ ᱱᱚᱣᱟ ᱫᱚ ᱟᱢ ᱰᱤᱥᱟᱭᱤᱰ ᱜᱮ ᱦᱩᱭᱩᱜ ᱛᱟᱢᱟ ᱡᱮ ᱥᱚᱴᱷᱤᱠᱟᱜ ᱤᱧ ᱠᱟᱹᱢᱤ ᱢᱟᱱ, ᱤᱧᱟᱹᱜ ᱡᱤᱭᱚᱱ ᱡᱮᱢᱚᱱ ᱱᱟᱯᱟᱭᱚᱜ ᱢᱟᱱ, ᱯᱚᱨᱚᱵᱚᱨᱛᱤ ᱠᱟᱞ ᱨᱮ ᱥᱚᱢᱚᱥᱥᱟ ᱨᱮ ᱵᱟᱝ ᱧᱩᱨᱩᱜ ᱢᱟᱱ᱾ ᱢᱤᱫ ᱴᱩᱠᱩᱱ ᱥᱩᱠ ᱠᱷᱟᱹᱛᱤᱨ, ᱢᱤᱫ ᱴᱩᱠᱩᱱ ᱤᱱᱡᱚᱭ ᱠᱷᱟᱹᱛᱤᱨ ᱤᱧᱟᱹᱜ ᱡᱤᱵᱚᱱ ᱡᱮᱢᱚᱱ ᱵᱟᱝ ᱵᱚᱨᱵᱟᱫᱚᱜ ᱢᱟᱱ, ᱚᱱᱟ ᱩᱭᱦᱟᱹᱨ ᱞᱟᱹᱠᱛᱤ ᱢᱮᱱᱟᱜᱼᱟ᱾ ᱩᱱᱤ ᱠᱩᱲᱤ ᱜᱤᱫᱽᱨᱟᱹ ᱪᱮᱫ ᱠᱚᱭ ᱢᱮᱱ ᱮᱫᱟ, ᱚᱱᱟ ᱞᱟᱦᱟ ᱵᱚᱱ ᱟᱸᱡᱚᱢ ᱠᱟᱜᱼᱟ, ᱛᱟᱨᱯᱚᱨ ᱟᱨ ᱵᱚᱱ ᱨᱚᱯᱚᱲᱟ ᱦᱟᱸᱜ᱾ ᱪᱚᱞᱚ᱾ ᱪᱚ ᱵᱟᱝ ᱟᱸᱡᱚᱢ ᱴᱷᱤᱠᱚᱜ ᱠᱟᱱ ᱛᱟᱢᱟ᱾ ᱪᱮᱫ? ᱪᱮᱫ ᱪᱚᱢ ᱢᱮᱱ ᱠᱮᱫ, ᱟᱨ ᱢᱤᱫ ᱫᱷᱟᱣ ᱞᱟᱹᱭ ᱢᱮ᱾ ᱢᱮᱱᱫᱟᱹᱧ, ᱩᱱᱤ ᱵᱮᱜᱚᱨ ᱵᱟᱢ ᱛᱟᱦᱮᱸ ᱫᱟᱲᱮᱭᱟᱜ ᱠᱟᱱᱟ? ᱟᱫᱚ ᱮᱱᱛᱮᱫ ᱠᱩᱢᱟᱹᱝ, ᱩᱱᱟᱹᱜ ᱫᱤᱱ ᱞᱤᱧ ᱦᱩᱭᱱᱟ, ᱪᱤᱠᱟᱹᱛᱮ ᱟᱯᱟᱱ ᱟᱹᱯᱤᱱ ᱫᱟᱲᱮᱭᱟᱜᱼᱟ ᱱᱤᱛᱚᱜ ᱞᱟᱹᱭ ᱞᱮᱢ ᱥᱮ? ᱛᱤᱱᱟᱹᱜ ᱵᱚᱪᱷᱚᱨ ᱵᱮᱱ ᱛᱟᱦᱮᱸ ᱠᱟᱱᱟ? ᱛᱤᱱᱟᱹᱜ ᱵᱚᱪᱷᱚᱨ? 3 ᱵᱚᱪᱷᱚᱨ ᱵᱟᱝ? ᱦᱮᱸ᱾ ᱚ᱾ ᱟᱫᱚ ᱟᱢ ᱦᱚᱸ ᱵᱩᱡᱷᱟᱹᱣ ᱢᱮ᱾ ᱟᱫᱚ ᱵᱟᱹᱧ ᱛᱟᱦᱮᱸ ᱫᱟᱲᱮᱭᱟᱜ ᱠᱟᱱᱟ᱾ ᱚᱱᱟᱛᱮ ᱢᱟᱧ ᱢᱮᱛᱟᱢ ᱠᱟᱱ ᱛᱟᱦᱮᱱ, ᱵᱟᱹᱞᱤ ᱵᱤᱥ ᱠᱤᱨᱤᱧ ᱠᱟᱛᱮ ᱟᱹᱜᱩ ᱦᱚᱴᱚᱣᱟᱹᱧ ᱢᱮ᱾ ᱤᱧ ᱴᱷᱮᱱ ᱯᱚᱭᱥᱟ ᱦᱚᱸ ᱵᱟᱹᱱᱩᱜ ᱠᱟᱫᱟ 1 ᱴᱟᱠᱟ ᱱᱤᱛᱚᱜ᱾ ᱯᱚᱭᱥᱟ ᱛᱟᱦᱮᱱ ᱠᱷᱟᱡ ᱵᱚᱞᱮ ᱵᱟᱹᱧ ᱢᱮᱱ ᱵᱟᱲᱟ ᱠᱮᱢᱟ ᱪᱮᱫ ᱦᱚᱸ᱾ ᱯᱚᱭᱥᱟ ᱛᱟᱦᱮᱱ ᱠᱷᱟᱡ ᱪᱮᱫ ᱦᱚᱸ ᱵᱟᱹᱧ ᱢᱮᱱ ᱵᱟᱲᱟ ᱠᱮᱢᱟ᱾ ᱚᱱᱠᱟ ᱫᱚ ᱵᱟᱠᱚ ᱠᱟᱹᱢᱤᱭᱟ, ᱟᱸᱡᱚᱢ᱾ ᱟᱫᱚ ᱵᱟᱹᱧ ᱛᱟᱦᱮᱸ ᱫᱟᱲᱮᱭᱟᱜ ᱠᱷᱟᱡ ᱫᱚ ᱪᱮᱫ ᱤᱧ ᱪᱤᱠᱟᱹᱭᱟ? ᱟᱞᱮ ᱨᱮᱱ ᱦᱚᱸᱠᱚ ᱮᱜᱮᱨ ᱫᱤᱧ ᱠᱟᱱᱟ᱾ ᱟᱨ ᱩᱱᱤ ᱦᱚᱸ ᱢᱤᱫ ᱥᱮᱫ ᱛᱮ ᱵᱟᱭ, ᱢᱚᱛᱞᱚᱵ, ᱚᱱᱮ ᱚᱱᱠᱟᱭ ᱠᱟᱹᱢᱤᱭᱮᱫᱟ, ᱜᱟᱞᱢᱟᱨᱟᱜ ᱠᱟᱱᱟ ᱦᱟᱹᱱᱤ ᱱᱟᱹᱭ ᱥᱟᱛᱮ᱾ ᱩᱱᱤ ᱤᱧᱟᱹᱜ ᱢᱚᱡᱽᱵᱩᱨᱤ ᱵᱟᱭ ᱵᱩᱡᱷᱟᱹᱣ ᱫᱟᱲᱮᱭᱟᱜ ᱠᱟᱱᱟ᱾ ᱟᱨ ᱞᱟᱦᱟ ᱨᱮᱫᱚ ᱤᱧ ᱫᱚ ᱵᱟᱹᱧ ᱦᱩᱫᱤᱥ ᱠᱟᱜ ᱛᱟᱦᱮᱱᱟ ᱵᱚᱞᱮ ᱩᱱᱟᱹᱜ ᱡᱩᱫᱟᱹᱭ ᱠᱟᱹᱢᱤᱭᱟ, ᱵᱚᱞᱮ ᱩᱱᱟᱹᱜ᱾ ᱟᱨ ᱱᱩᱭ ᱠᱩᱲᱤ ᱜᱤᱫᱽᱨᱟᱹ ᱛᱤᱱᱟᱹᱜ ᱮ ᱥᱤᱨᱤᱭᱟᱥ ᱠᱟᱱᱟ, ᱢᱟᱱᱮ ᱛᱤᱱᱟᱹᱜ ᱮ ᱫᱩᱞᱟᱹᱲ ᱠᱟᱣᱫᱮᱭᱟ ᱩᱱᱤ ᱡᱟᱦᱟᱸᱭ ᱠᱚᱲᱟ ᱜᱤᱫᱟᱹᱨ, ᱵᱩᱡᱽ ᱫᱟᱲᱮᱭᱟᱜ ᱠᱟᱱᱟ ᱵᱚᱱ᱾ ᱢᱟᱱᱮ ᱚᱱᱟ ᱠᱷᱟᱹᱛᱤᱨ ᱤᱧ ᱵᱟᱨ ᱵᱟᱨᱤᱧ ᱢᱮᱱ ᱜᱮᱭᱟ ᱡᱮ ᱡᱟᱦᱟᱱᱟᱜ ᱡᱤᱱᱤᱥ ᱜᱮᱢ ᱠᱟᱹᱢᱤᱭᱟ, ᱞᱤᱢᱤᱴ ᱨᱮ ᱠᱟᱹᱢᱤ ᱢᱮ, ᱚᱵᱷᱟᱨ ᱫᱚ ᱟᱞᱚᱢ ᱠᱷᱚᱡᱚᱜᱼᱟ᱾ ᱡᱟᱦᱟᱱᱟᱜ ᱡᱤᱱᱤᱥ ᱜᱮ ᱦᱩᱭᱩᱜ, ᱵᱟᱹᱲᱛᱤ ᱡᱩᱫᱤᱢ ᱠᱷᱚᱡᱽ ᱠᱟᱱᱟ, ᱚᱱᱟ ᱫᱚ ᱵᱟᱝ ᱛᱟᱦᱮᱱᱟ ᱪᱮᱫ ᱡᱤᱱᱤᱥ ᱦᱚᱸ᱾ ᱡᱟᱦᱟᱸᱭ ᱠᱚᱲᱟ ᱜᱤᱫᱽᱨᱟᱹ ᱫᱚᱢᱮᱢ ᱫᱩᱞᱟᱹᱲ ᱠᱟᱣᱫᱮᱭᱟ, ᱩᱱᱤ ᱠᱚᱲᱟ ᱜᱤᱫᱽᱨᱟᱹ ᱟᱢ ᱥᱟᱶ ᱨᱮ ᱵᱟᱭ ᱛᱟᱦᱮᱱᱟ᱾ ᱡᱟᱦᱟᱸᱭ ᱜᱟᱛᱮ ᱜᱤᱫᱽᱨᱟᱹ ᱫᱚᱢᱮ ᱟᱢᱮᱢ ᱢᱚᱱᱮᱭᱟ ᱡᱮ ᱫᱚᱢᱮ ᱜᱟᱛᱮ ᱜᱤᱫᱽᱨᱟᱹ ᱠᱟᱱ ᱛᱤᱧᱟᱹ, ᱟᱹᱰᱤ ᱢᱟᱱᱮ ᱜᱚᱵᱷᱤᱨ ᱜᱟᱛᱮ ᱜᱤᱫᱽᱨᱟᱹ ᱠᱟᱱᱟᱭ, ᱵᱮᱥᱴ ᱯᱷᱨᱮᱱᱰ ᱠᱟᱱᱟᱭ, ᱩᱱᱤᱜᱮ ᱢᱤᱫ ᱫᱤᱱ ᱦᱤᱞᱳᱜ ᱟᱢᱮ ᱜᱟᱫᱫᱟᱨᱟᱭ ᱦᱚᱴᱚ ᱠᱟᱛᱮ ᱫᱟᱹᱲᱟ᱾ ᱠᱟᱨᱚᱱ ᱫᱚ ᱦᱩᱭᱩᱜ ᱠᱟᱱᱟ, ᱩᱱᱤ ᱟᱢᱟᱜ ᱫᱩᱨᱵᱚᱞᱚᱛᱟ ᱥᱟᱱᱟᱢ ᱠᱤᱪᱷᱩᱭ ᱵᱟᱲᱟᱭ ᱛᱟᱢᱟ᱾ ᱟᱢ ᱡᱩᱫᱤ ᱚᱱᱠᱟ ᱞᱮᱠᱟᱱᱟᱜ ᱢᱟᱨᱟᱝ ᱡᱟᱭᱜᱟ ᱨᱮᱢ ᱪᱟᱞᱟᱣᱱᱟ, ᱩᱱᱤ ᱜᱮ ᱟᱢᱨᱮᱱ ᱟᱥᱚᱞ ᱥᱚᱛᱨᱩ ᱫᱚᱭ ᱵᱮᱱᱟᱣ ᱫᱟᱲᱮᱭᱟᱜᱼᱟ᱾ ᱠᱟᱨᱚᱱ ᱫᱚ ᱦᱩᱭᱩᱜ ᱠᱟᱱᱟ, ᱩᱱᱤ ᱫᱚ ᱟᱢᱨᱮᱱ ᱵᱮᱥᱴ ᱯᱷᱨᱮᱱᱰ ᱮ ᱛᱟᱦᱮᱸ ᱠᱟᱱᱟ᱾ ᱚᱱᱟ ᱠᱷᱟᱹᱛᱤᱨ ᱡᱟᱦᱟᱸᱭ ᱥᱟᱞᱟᱜ ᱜᱮᱢ ᱜᱟᱛᱮᱜᱼᱟ, ᱡᱟᱦᱟᱸᱭ ᱥᱟᱞᱟᱜ ᱜᱮᱢ ᱡᱟᱦᱟᱸ ᱪᱤᱠᱟᱹᱭᱮᱫ, ᱟᱢᱟᱜ ᱡᱟᱦᱟᱸ ᱫᱩᱨᱵᱚᱞ ᱯᱚᱭᱮᱱᱴ, ᱟᱢᱟᱜ ᱡᱟᱦᱟᱸ ᱥᱤᱠᱨᱮᱴ ᱡᱤᱱᱤᱥ, ᱚᱱᱟ ᱠᱚᱫᱚ ᱟᱞᱚᱢ ᱞᱟᱹᱭ ᱥᱚᱫᱚᱨ ᱟᱠᱚᱣᱟ ᱚᱠᱚᱭ ᱦᱚᱸ, ᱡᱟᱦᱟᱸᱭ ᱜᱮ ᱦᱩᱭᱮᱱ᱾ ᱢᱟᱹᱱᱢᱤ ᱡᱤᱭᱚᱱ ᱨᱮ ᱡᱷᱚᱛᱚ ᱠᱤᱪᱷᱩ ᱫᱚ ᱥᱮᱭᱟᱨ ᱨᱮᱱᱟᱜ ᱞᱟᱹᱠᱛᱤ ᱵᱟᱹᱱᱩᱜᱼᱟ᱾ ᱠᱤᱪᱷᱩ ᱨᱮᱦᱚᱸ ᱥᱤᱠᱨᱮᱴ ᱫᱚᱦᱚ ᱠᱟᱜ ᱜᱮ ᱦᱩᱭᱩᱜᱼᱟ ᱱᱤᱡᱮ ᱵᱟᱧᱪᱟᱣ ᱞᱟᱹᱜᱤᱫ᱾ ᱠᱟᱨᱚᱱ ᱫᱚ ᱦᱩᱭᱩᱜ ᱠᱟᱱᱟ, ᱱᱚᱣᱟ ᱫᱤᱥᱚᱢ ᱫᱩᱱᱤᱭᱟᱹ ᱨᱮᱱ ᱢᱟᱹᱱᱢᱤ ᱫᱚ ᱚᱠᱚᱭ ᱦᱚᱸ ᱟᱢ ᱨᱮᱱ ᱫᱚ ᱵᱟᱝ ᱠᱟᱱᱟ ᱠᱚ, ᱟᱢ ᱱᱤᱡᱮ ᱨᱮᱱ ᱫᱚ ᱵᱟᱝ ᱠᱟᱱᱟ ᱠᱚ᱾ ᱚᱱᱟ ᱠᱷᱟᱹᱛᱤᱨ ᱥᱤᱠᱨᱮᱴ ᱡᱤᱱᱤᱥ ᱫᱚ ᱠᱤᱪᱷᱩ ᱫᱚ ᱫᱚᱦᱚ ᱠᱟᱜ ᱜᱮ ᱞᱟᱜᱟᱣ ᱟᱢᱟ ᱟᱢ ᱴᱷᱮᱱ᱾ ᱟᱫᱚᱢ ᱢᱮᱱᱟ ᱡᱮ ᱤᱧᱟᱹᱜ ᱥᱟᱱᱛᱤ ᱵᱟᱭ ᱧᱟᱢᱮᱫ ᱛᱤᱧᱟᱹ, ᱠᱷᱩᱫ ᱠᱷᱩᱫ ᱢᱚᱱᱮᱨᱮ ᱢᱮᱱᱟᱜ ᱛᱤᱧᱟᱹ, ᱱᱚᱣᱟᱧ ᱞᱟᱹᱭ ᱥᱚᱫᱚᱨᱟᱭᱟ, ᱦᱚᱸᱜᱼᱚ ᱱᱟ ᱤᱧᱟᱹᱜ ᱫᱩᱨᱵᱚᱞᱚᱛᱟ ᱢᱮᱱᱟᱜ ᱛᱤᱧᱟᱹ, ᱚᱱᱟ ᱠᱚᱢᱡᱩᱨᱤ ᱢᱮᱱᱟᱜ ᱛᱤᱧᱟᱹ, ᱱᱩᱭ ᱴᱷᱮᱱ ᱠᱟᱹᱴᱤᱡ ᱥᱟᱞᱦᱟᱧ ᱦᱟᱛᱟᱣᱟ, ᱱᱩᱭ ᱴᱷᱮᱱ ᱱᱚᱝᱠᱟᱧ ᱢᱮᱱᱟ᱾ ᱟᱨ ᱩᱱᱤᱜᱮ ᱚᱱᱟ ᱫᱩᱨᱵᱚᱞᱚᱛᱟ ᱯᱷᱟᱭᱫᱟ ᱦᱟᱛᱟᱣ ᱠᱟᱛᱮᱫ ᱩᱱᱤᱜᱮ ᱟᱢᱟᱜ ᱯᱷᱟᱭᱫᱟ ᱞᱩᱴ ᱛᱟᱢᱟ᱾ ᱛᱟᱦᱚᱞᱮ ᱚᱱᱟ ᱠᱷᱟᱹᱛᱤᱨ ᱚᱱᱠᱟ ᱞᱮᱠᱟᱱᱟᱜ ᱠᱟᱛᱷᱟ ᱡᱟᱦᱟᱸ ᱠᱚᱫᱚ ᱢᱮᱱ ᱞᱟᱹᱠᱛᱤ ᱜᱮ ᱵᱟᱹᱱᱩᱜᱼᱟ, ᱚᱱᱟ ᱞᱟᱹᱭ ᱠᱟᱛᱮᱫ ᱞᱟᱵᱷ ᱦᱚᱸ ᱵᱟᱹᱱᱩᱜᱼᱟ ᱟᱨ ᱯᱚᱨᱚᱵᱚᱨᱛᱤ ᱠᱟᱞ ᱨᱮ ᱠᱷᱚᱛᱤ ᱦᱚᱸ ᱠᱷᱚᱛᱤ ᱫᱟᱲᱮᱭᱟᱜᱼᱟ᱾ ᱚᱱᱟ ᱠᱷᱟᱹᱛᱤᱨ ᱚᱠᱚᱭ ᱦᱚᱸ ᱟᱞᱚᱢ ᱥᱮᱭᱟᱨ ᱟᱠᱚᱣᱟ ᱡᱟᱦᱟᱸ ᱟᱢᱟᱜ ᱥᱤᱠᱨᱮᱴ ᱡᱤᱱᱤᱥ, ᱥᱤᱠᱨᱮᱴ ᱠᱟᱛᱷᱟ᱾ ᱟᱨ ᱫᱚᱢᱮ ᱫᱩᱞᱟᱹᱲ, ᱫᱚᱢᱮ ᱵᱷᱟᱜᱮ, ᱫᱚᱢᱮ ᱨᱟᱹᱜᱤ, ᱫᱚᱢᱮ ᱟᱹᱲᱤᱥ, ᱫᱚᱢᱮ ᱫᱚ ᱪᱮᱫ ᱦᱚᱸ ᱡᱤᱱᱤᱥ ᱵᱟᱝ ᱵᱷᱟᱜᱮᱭᱟ᱾ ᱚᱱᱟ ᱠᱷᱟᱹᱛᱤᱨ ᱤᱧ ᱢᱮᱱᱟ ᱞᱤᱢᱤᱴ ᱨᱮᱵᱚᱱ ᱠᱚᱨᱟᱣ ᱢᱟ᱾ ᱨᱟᱹᱜᱤᱜ ᱠᱟᱱᱟᱢ, ᱫᱩᱞᱟᱹᱲ ᱮᱫᱟᱢ, ᱦᱤᱝᱥᱟᱹᱜ ᱠᱟᱱᱟᱢ, ᱞᱳᱵᱷᱚᱜ ᱠᱟᱱᱟᱢ, ᱞᱳᱵᱷ ᱨᱮᱢ ᱪᱟᱞᱟᱣ ᱠᱟᱱᱟ, ᱞᱤᱢᱤᱴ ᱨᱮ ᱛᱟᱦᱮᱱ ᱢᱮ᱾ ᱠᱟᱹᱴᱤᱡ ᱮᱢ ᱵᱟᱹᱲᱛᱤ ᱟᱠᱟᱱᱟ ᱢᱟᱱᱮ ᱜᱮ ᱟᱢ ᱫᱚᱢ ᱪᱟᱵᱟᱣ ᱟᱠᱟᱱᱟ᱾ ᱚᱱᱟ ᱫᱚ ᱩᱭᱦᱟᱹᱨ ᱫᱚᱦᱚ ᱠᱟᱜ ᱢᱮ᱾ ᱡᱟᱦᱟᱱᱟᱜ ᱜᱮᱢ ᱠᱟᱹᱢᱤᱭᱟ, ᱱᱚᱣᱟ ᱟᱢ ᱩᱭᱦᱟᱹᱨ ᱫᱚᱦᱚ ᱠᱟᱜ ᱢᱮ, ᱡᱟᱦᱟᱱᱟᱜ ᱜᱤᱧ ᱠᱟᱹᱢᱤᱭᱟ, ᱯᱚᱨᱚᱵᱚᱨᱛᱤ ᱠᱟᱞ ᱨᱮ ᱱᱚᱣᱟ ᱡᱟᱦᱟᱸᱧ ᱠᱟᱹᱢᱤᱭᱮᱫ, ᱚᱱᱟ ᱠᱷᱟᱹᱛᱤᱨ ᱤᱧᱟᱹᱜ ᱡᱮᱢᱚᱱ ᱵᱟᱝ ᱱᱚᱠᱥᱟᱱᱚᱜ ᱢᱟ, ᱞᱤᱢᱤᱴ ᱨᱤᱧ ᱠᱟᱹᱢᱤ ᱢᱟ᱾ ᱢᱟᱹᱱᱢᱤ ᱡᱤᱭᱚᱱ ᱫᱚ ᱟᱢᱟᱜ ᱯᱟᱨᱥᱚᱱᱟᱞᱟᱜ ᱠᱟᱱᱟ᱾ ᱩᱱᱤ ᱡᱟᱦᱟᱸᱭ ᱠᱚᱲᱟ ᱜᱤᱫᱽᱨᱟᱹ ᱫᱷᱳᱠᱟᱭ ᱮᱢᱟᱢ ᱠᱟᱱᱟ, ᱡᱟᱦᱟᱸᱭ ᱠᱚᱲᱟ ᱜᱤᱫᱽᱨᱟᱹ ᱟᱢ ᱥᱟᱞᱟᱜ ᱜᱟᱫᱫᱟᱨᱟᱭᱮᱫᱟᱭ, ᱩᱱᱤᱭᱟᱜ ᱡᱤᱣᱤ ᱟᱞᱟᱜᱽ ᱜᱮᱭᱟ, ᱟᱢᱟᱜ ᱡᱤᱣᱤ ᱟᱞᱟᱜᱽ ᱜᱮᱭᱟ, ᱥᱮ ᱵᱟᱝ ᱢᱤᱫ ᱛᱟᱵᱮᱱᱟ᱾ ᱱᱚᱣᱟ ᱟᱢ ᱦᱩᱫᱤᱥ ᱢᱮ᱾ ᱛᱟᱦᱚᱞᱮ ᱟᱢ ᱡᱩᱫᱤᱢ ᱜᱩᱡᱩᱜᱼᱟ, ᱩᱱᱤᱭᱟᱜ ᱫᱚ ᱪᱮᱫ ᱦᱚᱸ ᱵᱟᱝ ᱪᱤᱠᱟᱹᱜᱼᱟ, ᱩᱱᱤᱭᱟᱜ ᱫᱚ ᱥᱚᱢᱚᱥᱥᱟ ᱵᱚᱨᱚᱱᱪᱚ ᱥᱚᱢᱟᱫᱷᱟᱱᱚᱜ ᱛᱟᱭᱟ᱾ ᱞᱟᱹᱭᱟ ᱡᱮ ᱱᱩᱭ ᱠᱩᱲᱤ ᱜᱤᱫᱽᱨᱟᱹ ᱤᱧ ᱵᱟᱹᱧ ᱵᱷᱟᱜᱮᱣᱟᱭ ᱛᱟᱦᱮᱸᱫ, ᱛᱟᱨ ᱢᱚᱫᱽᱫᱷᱮ ᱤᱧ ᱩᱱᱫᱤᱱᱤᱧ ᱵᱮᱵᱚᱦᱟᱨ ᱠᱮᱫᱮᱭᱟ, ᱩᱱᱤ ᱜᱚᱡ ᱮᱱᱟᱭ, ᱱᱟᱯᱟᱭ ᱮᱱᱟᱭ, ᱮᱴᱟᱜ ᱠᱩᱲᱤ ᱜᱤᱫᱽᱨᱟᱹ ᱥᱟᱞᱟᱜ ᱟᱨᱚᱧ ᱤᱱᱡᱚᱭ ᱫᱟᱲᱮᱭᱟᱜ ᱠᱟᱱᱟ᱾ ᱩᱱᱤ ᱫᱚ ᱨᱟᱹᱥᱠᱟᱹᱭ ᱵᱩᱡᱟ ᱵᱚᱨᱚᱱᱪᱚ᱾ ᱚᱱᱠᱟᱱ ᱡᱟᱭᱜᱟ ᱨᱮ ᱪᱮᱫ ᱮᱢ ᱪᱤᱠᱟᱹᱭᱟ? ᱡᱟᱦᱟᱸᱭ ᱠᱚᱲᱟ ᱜᱤᱫᱽᱨᱟᱹ ᱫᱷᱳᱠᱟᱭ ᱮᱢᱟᱢ ᱠᱟᱱᱟ, ᱡᱟᱦᱟᱸᱭ ᱠᱚᱲᱟ ᱜᱤᱫᱽᱨᱟᱹᱭ ᱚᱱᱱᱟᱭ ᱚᱛᱛᱟᱪᱟᱨ ᱠᱮᱫ ᱢᱮᱭᱟ, ᱮᱢᱚᱱ ᱠᱤᱪᱷᱩ ᱠᱚᱨᱟᱣ ᱢᱮ ᱡᱟᱦᱟᱸᱛᱮ ᱩᱱᱤ ᱯᱚᱥᱛᱟᱜ ᱢᱟᱱᱮ, ᱟᱯᱥᱩᱥᱚᱜ ᱢᱟᱱᱮ᱾ ᱱᱤᱡᱮᱨᱟᱜ ᱠᱷᱚᱛᱤ ᱠᱟᱛᱮ ᱫᱚ ᱠᱳᱱᱳ ᱞᱟᱵᱷ ᱫᱚ ᱵᱟᱹᱱᱩᱜᱼᱟ᱾ ᱟᱠᱚᱨᱮᱱ ᱟᱹᱛᱩ ᱦᱚᱲ, ᱚᱲᱟᱜ ᱦᱚᱲ, ᱥᱮ ᱚᱱᱠᱟ ᱞᱮᱠᱟᱱᱟᱜ ᱛᱷᱟᱱᱟ ᱯᱩᱞᱤᱥ ᱡᱩᱫᱤᱢ ᱫᱟᱲᱮᱭᱟᱜᱼᱟ, ᱵᱟᱝ ᱟᱹᱛᱩ ᱦᱚᱲ ᱡᱩᱫᱤᱢ ᱡᱟᱣᱨᱟ ᱫᱟᱲᱮᱭᱟᱠᱚᱣᱟ, ᱡᱟᱦᱟᱸᱛᱮ ᱟᱢᱟᱜ ᱥᱚᱢᱟᱫᱷᱟᱱ ᱧᱟᱢᱚᱜᱼᱟ, ᱡᱟᱦᱟᱸᱛᱮ ᱟᱢᱟᱜ ᱡᱟᱦᱟᱸ ᱮᱴᱠᱮᱴᱚᱬᱮ ᱦᱩᱭ ᱠᱟᱱᱟ, ᱥᱚᱢᱚᱥᱥᱟ ᱦᱩᱭ ᱠᱟᱱᱟ, ᱚᱱᱟ ᱨᱮᱱᱟᱜ ᱥᱚᱢᱟᱫᱷᱟᱱ ᱫᱟᱲᱮᱭᱟᱜᱼᱟ ᱠᱚ, ᱚᱱᱟ ᱨᱮᱱᱟᱜ ᱱᱮᱭ ᱵᱤᱪᱟᱹᱨᱮᱢ ᱧᱟᱢᱟ, ᱚᱱᱠᱟ ᱞᱮᱠᱟᱱᱟᱜ ᱠᱟᱹᱢᱤ ᱞᱟᱹᱠᱛᱤ ᱢᱮᱱᱟᱜᱼᱟ᱾ ᱱᱤᱡᱮᱨᱟᱜ ᱫᱚ ᱠᱷᱚᱛᱤ ᱵᱟᱝ ᱜᱟᱱᱚᱜᱼᱟ᱾ ᱥᱟᱦᱚᱥ ᱠᱟᱛᱮ ᱞᱟᱹᱲᱦᱟᱹᱭ ᱠᱟᱛᱮ ᱵᱟᱧᱪᱟᱜ ᱦᱩᱭᱩᱜᱼᱟ᱾ ᱱᱚᱣᱟ ᱜᱮ ᱦᱩᱭᱩᱜ ᱠᱟᱱᱟ ᱡᱤᱭᱚᱱ᱾ ᱱᱚᱣᱟ ᱢᱟᱹᱱᱢᱤ ᱡᱤᱭᱚᱱ ᱨᱮ ᱵᱟᱧᱪᱟᱣ ᱛᱟᱦᱮᱸ ᱫᱚ ᱟᱹᱰᱤ ᱜᱮ ᱠᱚᱴᱷᱤᱱᱟ᱾ ᱱᱚᱣᱟ ᱟᱵᱚ ᱦᱩᱫᱤᱥ ᱢᱟᱵᱚᱱ, ᱵᱟᱧᱪᱟᱣ ᱛᱟᱦᱮᱸ ᱩᱱᱟᱹᱜ ᱫᱚ ᱵᱟᱝ ᱥᱚᱦᱚᱡᱟ᱾ ᱡᱟᱦᱟᱸᱭ ᱜᱮ ᱥᱟᱦᱟᱣ ᱞᱟᱦᱟᱣ ᱠᱟᱛᱮ ᱥᱚᱡᱽᱡᱚ ᱫᱷᱳᱨᱡᱚ ᱠᱟᱛᱮ ᱢᱮᱱᱟᱭᱟ, ᱩᱱᱤ ᱜᱮ ᱵᱟᱧᱪᱟᱣ ᱢᱮᱱᱟᱭᱟ᱾ ᱩᱱᱤ ᱜᱮ ᱢᱤᱫ ᱫᱤᱱ ᱦᱤᱞᱳᱜ ᱢᱟᱨᱟᱝ ᱡᱟᱭᱜᱟ ᱨᱮ ᱪᱟᱞᱟᱣ ᱠᱟᱱᱟᱭ ᱟᱨ ᱩᱱᱤ ᱜᱮ ᱥᱩᱠ ᱮ ᱧᱟᱢ ᱮᱫᱟ, ᱫᱩᱠ ᱮ ᱧᱟᱢ ᱮᱫᱟ᱾ ᱫᱩᱠ ᱡᱟᱦᱟᱸ ᱛᱤᱱᱟᱹᱜ ᱡᱟᱦᱟᱸᱭ ᱦᱚᱲᱮ ᱥᱟᱦᱟᱣ ᱫᱟᱲᱮᱭᱟᱜᱼᱟ, ᱩᱱᱤᱭᱟᱜ ᱡᱤᱭᱚᱱ ᱨᱮ ᱩᱱᱟᱹᱜ ᱴᱟ ᱜᱮ ᱥᱩᱠ ᱢᱮᱱᱟᱜᱼᱟ᱾ ᱢᱟᱹᱱᱢᱤ ᱡᱤᱭᱚᱱ ᱨᱮ ᱫᱩᱠ ᱟᱨ ᱥᱩᱠ ᱫᱚ ᱛᱟᱦᱮᱱᱟ, ᱠᱤᱱᱛᱩ ᱟᱢᱟᱜ ᱡᱤᱭᱚᱱ ᱨᱮ ᱡᱟᱦᱟᱸᱭ ᱠᱚ ᱦᱤᱡᱩᱜ ᱠᱟᱱᱟ ᱢᱟᱹᱱᱢᱤ ᱠᱚ, ᱩᱱᱠᱩ ᱠᱚ ᱩᱨᱩᱢ ᱠᱚ ᱞᱟᱹᱠᱛᱤ ᱢᱮᱱᱟᱜ ᱛᱟᱢᱟ᱾ ᱚᱠᱚᱭ ᱠᱚ ᱥᱟᱞᱟᱜ ᱫᱚᱧ ᱢᱮᱞᱟ ᱢᱮᱥᱟᱜᱼᱟ ᱟᱨ ᱚᱠᱚᱭ ᱠᱚᱫᱚ ᱤᱧ ᱨᱮᱱ ᱥᱚᱛᱨᱩ ᱠᱟᱱᱟ ᱠᱚ ᱟᱨ ᱚᱠᱚᱭ ᱠᱚᱫᱚ ᱤᱧ ᱨᱮᱱ ᱜᱟᱛᱮ ᱠᱟᱱᱟ ᱠᱚ ᱟᱨ ᱚᱠᱚᱭ ᱠᱚᱫᱚ ᱤᱧ ᱨᱮᱱ ᱟᱯᱚᱱ ᱠᱟᱱᱟ ᱠᱚ, ᱱᱚᱣᱟ ᱟᱢ ᱵᱤᱪᱟᱹᱨ ᱠᱟᱛᱮ ᱚᱱᱠᱟ ᱞᱮᱠᱟ ᱠᱟᱹᱢᱤ ᱤᱫᱤ ᱦᱩᱭᱩᱜ ᱛᱟᱢᱟ᱾ ᱱᱤᱡᱮᱨᱟᱜ ᱮᱢ ᱱᱚᱠᱥᱟᱱ ᱞᱮᱠᱷᱟᱱ ᱠᱳᱱᱳ ᱯᱷᱟᱭᱫᱟ ᱵᱟᱹᱱᱩᱜᱼᱟ᱾ ᱟᱨ ᱱᱚᱣᱟ ᱠᱟᱛᱷᱟ ᱫᱚᱵᱚᱱ ᱵᱟᱲᱟᱭ ᱜᱮᱭᱟ, ᱱᱤᱡᱮ ᱱᱤᱡᱮᱛᱮ ᱟᱢ ᱡᱩᱫᱤᱢ ᱵᱚᱸᱜᱟ ᱛᱟᱞᱟᱜᱼᱟ, ᱮᱸᱰᱮᱠᱷᱟᱱ ᱫᱚ ᱚᱠᱟ ᱨᱮᱦᱚᱸ ᱡᱟᱭᱜᱟ ᱵᱟᱢ ᱧᱟᱢᱟ᱾ ᱥᱚᱨᱚᱜᱽ ᱨᱮ ᱵᱟᱝ, ᱱᱚᱨᱚᱠ ᱨᱮ ᱵᱟᱝ, ᱥᱮ ᱪᱮᱫ ᱠᱚ ᱢᱮᱱᱟᱜᱼᱟ, ᱚᱠᱟ ᱡᱟᱭᱜᱟ ᱨᱮᱦᱚᱸ ᱵᱟᱢ ᱧᱟᱢᱟ᱾ ᱟᱛᱢᱟ ᱡᱤᱣᱤ ᱚᱴᱟᱝ ᱵᱟᱲᱟᱭ ᱛᱟᱢᱟᱭ, ᱨᱟᱜ ᱵᱟᱲᱟᱭᱟᱭ᱾ ᱚᱱᱠᱟ ᱞᱮᱠᱟᱱᱟᱜ ᱵᱷᱟᱭᱨᱟᱞ ᱵᱷᱤᱰᱤᱭᱳ ᱠᱚᱵᱚᱱ ᱧᱮᱞ ᱟᱠᱟᱫ ᱜᱮᱭᱟ ᱡᱮ ᱨᱟᱜ ᱵᱟᱲᱟᱭᱟᱠᱚ, ᱛᱟᱦᱞᱮ ᱚᱱᱠᱟ ᱞᱮᱠᱟ ᱡᱤᱣᱤ ᱨᱟᱜ ᱵᱟᱲᱟᱭᱟ᱾ ᱚᱱᱟ ᱠᱷᱟᱹᱛᱤᱨ ᱤᱧ ᱢᱮᱱᱟ, ᱱᱤᱡᱮ ᱱᱤᱡᱮᱛᱮ ᱡᱤᱣᱤ ᱟᱞᱚᱢ ᱱᱟᱥᱟᱣ ᱛᱟᱢᱟ᱾ ᱛᱤᱱᱟᱹᱜ ᱯᱩᱱᱱᱚᱢ ᱠᱟᱹᱢᱤ ᱞᱮᱫ ᱛᱮ, ᱛᱤᱱᱟᱹᱜ ᱱᱟᱯᱟᱭᱮᱢ ᱠᱟᱹᱢᱤ ᱞᱮᱫ ᱛᱮ, ᱚᱱᱟ ᱠᱷᱟᱹᱛᱤᱨ ᱟᱢ ᱢᱟᱹᱱᱢᱤ ᱡᱤᱭᱚᱱᱮᱢ ᱧᱟᱢ ᱟᱠᱟᱫᱟ, ᱩᱱᱟᱹᱜ ᱥᱚᱦᱚᱡ ᱛᱮ ᱱᱚᱣᱟ ᱡᱤᱣᱤ ᱟᱢ ᱟᱞᱚᱢ ᱱᱟᱥᱟᱣ ᱛᱟᱢᱟ᱾ ᱯᱚᱨᱮᱛᱮ ᱟᱢ ᱟᱹᱰᱤ ᱜᱮᱢ ᱯᱚᱥᱛᱟᱜᱼᱟ᱾ ᱞᱟᱵᱷ ᱫᱚ ᱵᱟᱝ ᱦᱩᱭᱩᱜ ᱛᱟᱢᱟ ᱡᱮ ᱠᱚᱥᱴᱚ ᱵᱟᱹᱧ ᱥᱟᱦᱟᱣ ᱫᱟᱲᱮᱭᱟᱜ ᱠᱟᱱᱟ, ᱥᱟᱦᱟᱣ ᱞᱟᱦᱟᱣ ᱠᱟᱛᱮ ᱵᱟᱹᱧ ᱛᱟᱦᱮᱸ ᱫᱟᱲᱮᱭᱟᱜ ᱠᱟᱱᱟ, ᱡᱤᱣᱤᱧ ᱱᱟᱥᱟᱣᱟ᱾ ᱮᱸᱰᱮᱠᱷᱟᱱ ᱫᱚ ᱟᱢ ᱜᱮᱢ ᱯᱚᱥᱛᱟᱜᱼᱟ, ᱟᱢ ᱜᱮᱢ ᱟᱯᱥᱳᱥᱚᱜᱼᱟ᱾ ᱞᱟᱵᱷ ᱪᱮᱫ ᱦᱩᱭᱩᱜ ᱛᱟᱢᱟ? ᱟᱢ ᱵᱟᱲᱟᱭ ᱠᱟᱫᱟᱢ ᱠᱤ ᱱᱚᱣᱟ ᱞᱟᱵᱷ ᱦᱩᱭᱩᱜ ᱛᱟᱢᱟ? ᱡᱟᱦᱟᱱᱟᱜ ᱜᱮ ᱞᱟᱵᱷ ᱦᱩᱭᱩᱜ ᱛᱟᱢᱟ? ᱵᱟᱢ ᱥᱟᱦᱟᱣ ᱞᱟᱦᱟ ᱫᱟᱲᱮᱭᱟᱜ ᱠᱟᱱᱟ, ᱵᱚᱸᱜᱟ ᱛᱟᱞᱟᱜ ᱠᱟᱱᱟᱢ, ᱟᱢ ᱠᱤ ᱱᱚᱣᱟ ᱥᱟᱹᱨᱤᱜᱮᱢ ᱵᱟᱲᱟᱭ ᱠᱟᱫᱟ ᱤᱧᱟᱹᱜ ᱞᱟᱵᱷ ᱦᱩᱭᱩᱜ ᱛᱤᱧᱟᱹ ᱵᱚᱸᱜᱟ ᱛᱟᱞᱟ ᱞᱮᱱᱠᱷᱟᱱ? ᱵᱟᱢ ᱵᱟᱲᱟᱭᱟ᱾ ᱛᱟᱦᱚᱞᱮ ᱱᱚᱣᱟ ᱡᱮ ᱠᱚᱥᱴᱚᱢ ᱧᱟᱢ ᱮᱫᱟ, ᱱᱚᱣᱟ ᱜᱮ ᱟᱢ ᱵᱩᱡᱽ ᱨᱮᱱᱟᱜ ᱢᱮᱱᱟᱜ ᱛᱟᱢᱟ, ᱱᱚᱣᱟ ᱜᱮ ᱟᱢ ᱥᱤᱠᱠᱷᱟᱹ ᱦᱟᱛᱟᱣ ᱢᱮ, ᱥᱮ ᱱᱚᱣᱟ ᱡᱟᱦᱟᱸ ᱠᱚᱥᱴᱚ ᱟᱢᱟᱜ ᱪᱟᱞᱟᱜ ᱠᱟᱱᱟ ᱱᱤᱛᱚᱜ, ᱱᱚᱣᱟ ᱜᱮ ᱟᱢ ᱟᱭᱚᱛᱛᱚᱭ ᱢᱮ᱾ ᱪᱮᱠᱟ ᱠᱟᱛᱮ ᱢᱮᱱᱮᱡᱽ ᱦᱩᱭᱩᱜᱼᱟ, ᱢᱮᱱᱴᱮᱱ ᱠᱟᱛᱮ ᱪᱟᱞᱟᱣ ᱦᱩᱭᱩᱜᱼᱟ᱾ ᱯᱚᱨᱚᱵᱚᱨᱛᱤ ᱠᱟᱞ ᱨᱮ ᱟᱨᱚ ᱱᱚᱝᱠᱟ ᱞᱮᱠᱟᱱᱟᱜ ᱫᱩᱠ ᱥᱩᱠ ᱦᱤᱡᱩᱜ ᱜᱮᱭᱟ, ᱪᱮᱠᱟ ᱠᱟᱛᱮ ᱢᱮᱱᱴᱮᱱ ᱤᱫᱤ ᱦᱩᱭᱩᱜᱼᱟ, ᱱᱚᱣᱟ ᱧᱮᱞ ᱨᱮᱱᱟᱜ ᱞᱟᱹᱠᱛᱤ ᱢᱮᱱᱟᱜᱼᱟ᱾ ᱠᱟᱨᱚᱱ ᱫᱚ ᱦᱩᱭᱩᱜ ᱠᱟᱱᱟ, ᱢᱟᱹᱱᱢᱤ ᱡᱤᱭᱚᱱ ᱢᱟᱱᱮ ᱜᱮ ᱫᱩᱠ ᱟᱨ ᱥᱩᱠ ᱵᱟᱱᱟᱨ ᱜᱮ ᱢᱮᱱᱟᱜᱼᱟ᱾ ᱟᱢ ᱫᱚ ᱟᱞᱚᱢ ᱞᱟᱹᱭᱟ ᱡᱮ ᱤᱧ ᱫᱚ ᱫᱩᱠ ᱜᱤᱧ ᱧᱟᱢ ᱮᱫᱟ, ᱢᱟᱱᱮ ᱫᱩᱠ ᱜᱮ ᱛᱟᱦᱮᱱ ᱛᱤᱧᱟᱹ, ᱚᱱᱠᱟ ᱫᱚ ᱵᱟᱝ᱾ ᱥᱩᱠ ᱦᱚᱸ ᱢᱮᱱᱟᱜᱼᱟ, ᱟᱹᱰᱤ ᱨᱚᱠᱚᱢ ᱛᱮ ᱥᱩᱠ ᱢᱮᱱᱟᱜᱼᱟ᱾ ᱡᱚᱢ ᱧᱩ ᱛᱮ, ᱜᱤᱛᱤᱡ ᱫᱩᱲᱩᱵ ᱛᱮ, ᱟᱭᱢᱟ ᱠᱤᱪᱷᱩ ᱛᱮᱜᱮ ᱥᱩᱠ ᱮᱢ ᱧᱟᱢᱮᱫ ᱫᱚ, ᱛᱟᱦᱞᱮ ᱚᱱᱠᱟ ᱜᱮ ᱫᱩᱠ ᱦᱚᱸᱢ ᱧᱟᱢ ᱜᱮᱭᱟ᱾ ᱟᱨ ᱠᱟᱹᱴᱤᱡ ᱪᱩᱞᱩᱝ ᱫᱩᱠ ᱧᱟᱢ ᱞᱮᱠᱷᱟᱱ ᱜᱮ ᱟᱫᱚᱢ ᱢᱚᱱᱮᱭᱟ ᱡᱮ ᱤᱧ ᱫᱩᱧ ᱪᱟᱵᱟᱭᱮᱱᱟ, ᱦᱮᱸ ᱥᱮ ᱵᱟᱝ? ᱱᱚᱝᱠᱟ ᱫᱚ ᱩᱭᱦᱟᱹᱨ ᱫᱚ ᱞᱟᱹᱠᱛᱤ ᱵᱟᱝ ᱠᱟᱱᱟ᱾ ᱩᱱᱟᱹᱜ ᱜᱚᱵᱷᱤᱨ ᱨᱮᱜᱮ ᱟᱞᱚᱢ ᱪᱟᱞᱟᱜᱼᱟ᱾ ᱜᱚᱵᱷᱤᱨ ᱱᱮᱥᱟ ᱨᱮᱢ ᱪᱟᱞᱟᱣ ᱞᱮᱱᱠᱷᱟᱱ ᱜᱮ ᱟᱫᱚ ᱟᱹᱠᱯᱟᱹᱠᱚᱜ ᱟᱢ, ᱱᱩᱭ ᱪᱷᱟᱲᱟ ᱤᱧ ᱫᱚ ᱵᱟᱹᱧ ᱵᱟᱧᱪᱟᱜᱼᱟ᱾ ᱩᱱᱤ ᱫᱚ ᱞᱟᱦᱟ ᱠᱷᱚᱱᱟᱜ ᱮᱢ ᱵᱟᱲᱟᱭ ᱛᱟᱦᱮᱸᱫ ᱠᱤ? ᱞᱟᱦᱟ ᱠᱷᱚᱱᱟᱜ ᱮᱢ ᱧᱮᱞ ᱟᱠᱟᱫ ᱛᱟᱦᱮᱸᱫ ᱠᱤ? ᱟᱢᱟᱜ ᱡᱚᱱᱢᱚ ᱥᱟᱶ ᱩᱱᱤ ᱫᱚᱭ ᱛᱟᱦᱮᱸ ᱠᱟᱱᱟ ᱠᱤ ᱟᱢᱟᱜ ᱯᱟᱥ ᱨᱮ? ᱛᱟᱦᱞᱮ ᱩᱱᱤ ᱫᱚ ᱚᱠᱟ ᱠᱷᱚᱱᱮᱢ ᱧᱟᱢ ᱠᱮᱫᱮᱭᱟ? ᱱᱤᱛᱚᱜ ᱩᱱᱤ ᱠᱷᱟᱹᱛᱤᱨᱮᱢ ᱯᱟᱜᱚᱞ ᱪᱟᱵᱟᱜ ᱠᱟᱱᱟ᱾ ᱟᱨᱚ ᱮᱴᱟᱜ ᱠᱚᱲᱟ ᱜᱤᱫᱽᱨᱟᱹ ᱚᱱᱠᱟ ᱞᱮᱠᱟ ᱡᱩᱫᱤ ᱡᱟᱦᱟᱸᱭ ᱡᱩᱫᱤᱢ ᱵᱷᱟᱜᱮᱣᱟᱭᱟ, ᱩᱱᱤ ᱠᱷᱟᱹᱛᱤᱨ ᱟᱨᱚᱢ ᱯᱟᱜᱚᱞ ᱪᱟᱵᱟᱜᱼᱟ᱾ ᱛᱟᱦᱞᱮ ᱠᱳᱱᱳ ᱞᱟᱵᱷ ᱫᱚ ᱵᱟᱹᱱᱩᱜᱼᱟ, ᱦᱮᱸ ᱥᱮ ᱵᱟᱝ? ᱚᱱᱠᱟᱜᱮ ᱰᱟᱺᱜᱩᱣᱟᱹ ᱵᱤᱫᱟᱹᱞ ᱫᱚ ᱚᱱᱠᱟᱜᱮ ᱦᱟᱱᱛᱮ ᱱᱟᱛᱮ ᱦᱤᱨᱤᱡ ᱯᱟᱹᱥᱤᱨ ᱢᱚᱱᱮ ᱠᱚ ᱪᱟᱞᱟᱣ ᱜᱚᱫᱚᱜ ᱜᱮᱭᱟ, ᱠᱤᱱᱛᱩ ᱠᱚᱱᱴᱨᱳᱞ ᱦᱩᱭᱩᱜᱼᱟ᱾ ᱩᱱᱤ ᱠᱷᱚᱱ ᱦᱚᱸ ᱟᱨᱚ ᱱᱟᱯᱟᱭ ᱠᱚᱲᱟ ᱜᱤᱫᱽᱨᱟᱹ ᱢᱮᱱᱟᱜ ᱠᱚᱣᱟ ᱥᱮ ᱱᱟᱯᱟᱭ ᱠᱩᱲᱤ ᱜᱤᱫᱽᱨᱟᱹ ᱢᱮᱱᱟᱜ ᱠᱚᱣᱟ, ᱱᱤᱝᱠᱟᱹ ᱵᱚᱱ ᱦᱩᱫᱤᱥ ᱢᱟ᱾ ᱟᱨ ᱟᱹᱰᱤ ᱠᱤᱪᱷᱩ ᱱᱤᱛᱚᱜ ᱦᱚᱸ ᱵᱟᱹᱠᱤ ᱢᱮᱱᱟᱜ ᱜᱮᱭᱟ᱾ ᱱᱚᱣᱟ ᱵᱚᱱ ᱩᱭᱦᱟᱹᱨ ᱢᱟ, ᱟᱵᱚ ᱡᱟᱦᱟᱸ ᱫᱩᱠ ᱨᱮ ᱢᱮᱱᱟᱜ ᱵᱚᱱᱟ, ᱚᱱᱟ ᱠᱷᱚᱱ ᱵᱟᱹᱲᱛᱤ ᱫᱩᱠ ᱚᱠᱚᱭ ᱠᱚ ᱢᱮᱱᱟᱜ ᱠᱚᱣᱟ, ᱱᱚᱣᱟ ᱵᱚᱱ ᱦᱩᱫᱤᱥ ᱢᱟ᱾ ᱫᱤᱥᱚᱢ ᱨᱮᱱᱟᱜ ᱦᱟᱞᱟᱛ ᱵᱚᱱ ᱧᱮᱞ ᱢᱟ, ᱛᱤᱱᱟᱹᱜ ᱫᱩᱠ ᱨᱮ ᱢᱮᱱᱟᱜ ᱠᱚᱣᱟ ᱩᱱᱠᱩ ᱠᱚ, ᱩᱱᱠᱩ ᱠᱷᱚᱱᱟᱜ ᱫᱩᱠ ᱤᱧᱟᱹᱜ ᱠᱤ ᱵᱟᱹᱲᱛᱤ ᱜᱮᱭᱟ? ᱟᱹᱰᱤ ᱜᱟᱱ ᱦᱚᱲ ᱫᱩᱠ ᱨᱮ ᱢᱮᱱᱟᱜ ᱠᱚᱣᱟ, ᱟᱭᱢᱟ ᱨᱚᱠᱚᱢ ᱫᱩᱠ ᱨᱮ ᱢᱮᱱᱟᱜ ᱠᱚᱣᱟ, ᱠᱤᱱᱛᱩ ᱩᱱᱠᱩ ᱠᱚ ᱵᱟᱧᱪᱟᱜ ᱠᱟᱱᱟ ᱠᱚ᱾ ᱚᱱᱠᱟ ᱞᱮᱠᱟᱱᱟᱜ ᱟᱭᱢᱟ ᱯᱨᱚᱢᱟᱱ ᱢᱮᱱᱟᱜᱼᱟ᱾ ᱨᱮᱞ ᱥᱴᱮᱥᱚᱱ ᱠᱚᱨᱮ ᱦᱩᱭᱩᱜ, ᱟᱹᱰᱤ ᱫᱤᱥᱚᱢ ᱠᱚᱨᱮ ᱚᱱᱠᱟ ᱞᱮᱠᱟᱱ ᱢᱟᱹᱱᱢᱤ ᱢᱮᱱᱟᱜ ᱠᱚᱣᱟ, ᱛᱚᱵᱩ ᱨᱮᱦᱚᱸ ᱠᱚ ᱵᱟᱧᱪᱟᱜ ᱠᱟᱱᱟ᱾ ᱠᱤᱱᱛᱩ ᱟᱢ ᱡᱮᱢ ᱟᱸᱫᱟᱣ ᱠᱟᱱᱟ ᱫᱩᱞᱟᱹᱲ ᱛᱮ, ᱚᱱᱟ ᱠᱷᱟᱹᱛᱤᱨ ᱟᱢ ᱫᱚᱢ ᱢᱚᱱᱮᱭᱮᱫᱟ ᱵᱟᱹᱲᱤᱡ ᱠᱤᱪᱷᱩᱧ ᱠᱚᱨᱟᱣᱟ, ᱠᱳᱱᱳ ᱯᱷᱟᱭᱫᱟ ᱵᱟᱹᱱᱩᱜᱼᱟ᱾ ᱟᱢ ᱠᱷᱚᱱᱟᱜ ᱦᱚᱸ ᱵᱟᱹᱲᱛᱤ ᱫᱩᱠ ᱮᱴᱟᱜ ᱦᱚᱲᱟᱜ ᱟᱨᱚ ᱢᱮᱱᱟᱜᱼᱟ, ᱱᱤᱭᱟᱹ ᱟᱢ ᱦᱩᱫᱤᱥ ᱢᱮ᱾ ᱥᱟᱱᱟᱢ ᱠᱚᱜᱮ ᱞᱟᱹᱭ ᱛᱟᱵᱚᱱ ᱯᱮ, ᱱᱚᱝᱠᱟ ᱞᱮᱠᱟ ᱡᱟᱦᱟᱸᱭ ᱫᱩᱞᱟᱹᱲ ᱱᱮᱥᱟ ᱨᱮᱠᱚ ᱡᱚᱵᱮᱜ ᱠᱟᱱᱟ, ᱱᱩᱠᱩ ᱠᱚ ᱴᱷᱤᱠ ᱠᱚ ᱠᱟᱹᱢᱤᱭᱮᱫᱟ ᱥᱮ ᱫᱩᱞᱟᱹᱲ ᱫᱚ ᱮᱠᱟᱞ ᱜᱮ ᱞᱟᱹᱠᱛᱤ ᱜᱮ ᱵᱟᱹᱱᱩᱜᱼᱟ? ᱟᱨ ᱡᱟᱦᱟᱸᱭ ᱟᱭᱳᱼᱵᱟᱵᱟ ᱠᱚᱲᱟ ᱜᱤᱫᱽᱨᱟᱹᱭ ᱵᱚᱭᱚᱥᱚᱜ ᱠᱟᱱᱟ ᱥᱮ ᱠᱩᱲᱤ ᱜᱤᱫᱽᱨᱟᱹᱭ ᱵᱚᱭᱚᱥᱚᱜ ᱠᱟᱱᱟ, ᱱᱚᱣᱟ ᱟᱵᱚ ᱵᱚᱱ ᱦᱩᱫᱤᱥ ᱢᱟ ᱡᱮ ᱠᱚᱲᱟ ᱜᱤᱫᱽᱨᱟᱹ ᱡᱚᱠᱷᱚᱱ ᱜᱮ ᱟᱭᱟᱜ ᱩᱢᱮᱨ ᱦᱩᱭᱩᱜ ᱛᱟᱭᱟ ᱵᱟᱯᱞᱟ ᱨᱮᱱᱟᱜ, ᱩᱱ ᱥᱚᱢᱚᱭ ᱜᱮ ᱩᱱᱤ ᱫᱚ ᱵᱟᱯᱞᱟᱭᱮ ᱦᱩᱭᱩᱜᱼᱟ, ᱦᱮᱸ ᱥᱮ ᱵᱟᱝ? ᱵᱟᱯᱞᱟ ᱠᱟᱭ ᱦᱩᱭᱩᱜᱼᱟ, ᱡᱟᱦᱟᱸ ᱞᱮᱠᱟ ᱠᱟᱛᱮᱫ ᱵᱟᱹᱦᱩ ᱡᱚᱜᱟᱲᱟᱭ ᱦᱩᱭᱩᱜᱼᱟ, ᱥᱮ ᱡᱟᱦᱟᱸᱭ ᱠᱩᱲᱤ ᱜᱤᱫᱽᱨᱟᱹ ᱩᱢᱮᱨ ᱦᱩᱭᱮᱱ ᱛᱟᱭᱟ ᱩᱱᱤ ᱡᱟᱶᱟᱭ ᱠᱟᱭ ᱦᱩᱭᱩᱜᱼᱟ᱾ ᱟᱨ ᱠᱩᱲᱤ ᱜᱤᱫᱽᱨᱟᱹ ᱦᱚᱲ ᱫᱚ ᱦᱟᱨᱟ ᱜᱚᱫᱚᱜ ᱚᱠᱛᱚ ᱜᱮ ᱵᱮᱥᱤ ᱯᱮᱲᱟ ᱠᱚ ᱞᱟᱜᱟᱜᱼᱟ᱾ ᱛᱚ ᱱᱚᱣᱟ ᱠᱚᱦᱚᱸ ᱵᱚᱱ ᱰᱤᱥᱟᱭᱤᱰ ᱢᱟ ᱡᱮ ᱚᱠᱟ ᱥᱚᱢᱚᱭ ᱵᱟᱯᱞᱟ ᱞᱮᱠᱷᱟᱱ ᱵᱮᱴᱟᱨᱚᱜᱼᱟ᱾ ᱚᱱᱠᱟ ᱞᱮᱠᱟ ᱵᱟᱵᱚᱱ ᱠᱟᱹᱢᱤ ᱢᱟ, ᱡᱟᱨ ᱡᱚᱱᱱᱚ ᱯᱚᱥᱛᱟᱜ ᱟᱵᱚᱱ᱾ ᱟᱭᱳᱼᱵᱟᱵᱟ ᱦᱩᱭᱩᱜ, ᱡᱟᱦᱟᱸ ᱠᱚᱲᱟ ᱜᱤᱫᱽᱨᱟᱹ ᱩᱱᱤ ᱦᱚᱸ ᱦᱩᱭᱩᱜ, ᱠᱩᱲᱤ ᱜᱤᱫᱽᱨᱟᱹ ᱦᱩᱭᱩᱜ, ᱦᱮᱸ ᱥᱮ ᱵᱟᱝ? ᱚᱱᱠᱟ ᱞᱮᱠᱟ ᱵᱟᱵᱚᱱ ᱠᱟᱹᱢᱤ ᱢᱟ᱾ ᱛᱚ ᱴᱷᱤᱠ ᱜᱮᱭᱟ, ᱛᱟᱦᱚᱞᱮ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱡᱟᱹᱥᱛᱤ ᱡᱟᱹᱥᱛᱤ ᱱᱚᱣᱟ ᱵᱷᱤᱰᱤᱭᱳ ᱥᱮᱭᱟᱨ ᱛᱟᱵᱚᱱ ᱯᱮ᱾ ᱟᱨ ᱡᱟᱦᱟᱸᱭ ᱠᱚ ᱡᱩᱫᱤ ᱱᱟᱣᱟ ᱱᱟᱣᱟ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱥᱟᱱᱟᱢ ᱠᱚᱜᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱛᱚ ᱴᱷᱤᱠ ᱜᱮᱭᱟ, ᱛᱟᱦᱚᱞᱮ ᱛᱮᱦᱮᱧ ᱪᱚᱞᱚ ᱛᱟᱦᱚᱞᱮ ᱡᱚᱦᱟᱨ᱾